ᱱᱤᱭᱟᱹ ᱚᱠᱛᱮ ᱨᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚ ᱤᱥᱥᱚᱨᱟᱜ ᱠᱟᱛᱷᱟ ᱵᱟᱰᱟᱭ ᱦᱚᱪᱚ ᱞᱟᱹᱜᱤᱫ, ᱞᱟᱹᱭ ᱥᱚᱫᱚᱨ ᱞᱟᱹᱜᱤᱫ, ᱥᱮ ᱤᱥᱥᱚᱨᱟᱜ ᱦᱚᱨ ᱨᱮ ᱛᱟᱲᱟᱢ ᱞᱟᱹᱜᱤᱫ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱚᱭ ᱢᱟᱹᱥᱤ ᱠᱤ᱾ ᱟᱫᱚ ᱤᱥᱥᱚᱨ ᱵᱟᱵᱟ ᱵᱚᱱ ᱥᱟᱨᱦᱟᱣᱮᱭᱟ, ᱪᱮᱫᱟᱜ ᱛᱮ ᱛᱮᱦᱮᱧᱟᱜ ᱫᱤᱱ ᱦᱟᱹᱵᱤᱡ ᱦᱚᱸ ᱤᱥᱥᱚᱨ ᱵᱟᱵᱟ ᱟᱵᱚ ᱡᱚᱜᱟᱲ ᱠᱟᱜ ᱵᱚᱱᱟᱭ, ᱡᱚᱛᱚᱱ ᱠᱟᱜ ᱵᱚᱱᱟᱭ, ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱥᱮ ᱱᱤᱭᱟᱹ ᱠᱚ ᱫᱤᱱ ᱟᱨ ᱚᱠᱛᱮ ᱨᱮ, ᱥᱮ ᱪᱟᱞᱟᱣᱮᱱ ᱥᱚᱢᱚᱭ ᱟᱨ ᱚᱠᱛᱮ ᱨᱮ ᱟᱹᱰᱤ ᱟᱭᱢᱟ ᱨᱚᱠᱚᱢᱟᱜ ᱢᱩᱥᱠᱤᱞ ᱟᱨ ᱛᱟᱠᱞᱤᱯ ᱠᱚᱨᱮ ᱵᱚᱱ ᱯᱟᱲᱟᱣ ᱞᱮᱱᱟ, ᱥᱮ ᱟᱢᱟᱜ ᱡᱤᱭᱚᱱ ᱨᱮ ᱢᱩᱥᱠᱤᱞ ᱦᱮᱡ ᱞᱮᱱᱟ, ᱡᱚᱛᱚ ᱠᱷᱚᱡ ᱤᱥᱥᱚᱨ ᱵᱟᱵᱟ ᱫᱚ ᱟᱵᱚᱭ ᱵᱟᱧᱪᱟᱣ ᱟᱨᱮ ᱪᱷᱟᱰᱟᱣ ᱠᱟᱜ ᱵᱚᱱᱟ ᱟᱨᱮ ᱟᱹᱭᱩᱨᱮᱫ ᱵᱚᱱ ᱠᱟᱱᱟ, ᱟᱨ ᱩᱱᱤᱭᱟᱜ ᱫᱟᱭᱟ ᱟᱵᱚ ᱛᱩᱞᱩᱡ ᱛᱟᱦᱮᱱ ᱠᱟᱱᱟ᱾ ᱟᱫᱚ ᱟᱹᱰᱤ ᱟᱭᱢᱟ ᱫᱤᱱ ᱵᱟᱫ ᱵᱷᱤᱰᱤᱭᱳ ᱟᱨᱦᱚᱸ ᱟᱹᱜᱩ ᱠᱮᱫ ᱛᱟᱵᱚᱱᱟ, ᱪᱮᱫᱟᱜ ᱛᱮ ᱛᱷᱚᱲᱟ ᱦᱚᱲᱢᱚ ᱦᱟᱹᱴᱤᱧ ᱨᱮᱭᱟᱜ ᱢᱩᱥᱠᱤᱞᱟᱜ ᱠᱚ ᱛᱟᱦᱮᱸ ᱠᱟᱱᱟ, ᱚᱱᱟ ᱤᱭᱟᱹᱛᱮ ᱵᱷᱤᱰᱤᱭᱳ ᱠᱚ ᱵᱮᱱᱟᱣ ᱞᱟᱹᱜᱤᱫ ᱛᱷᱚᱲᱟ ᱥᱚᱪᱪᱷᱚᱢ ᱥᱮ ᱛᱷᱚᱲᱟ ᱜᱟᱱ ᱢᱩᱥᱠᱤᱞᱟᱜ ᱦᱩᱭᱩᱜ ᱠᱟᱱ ᱛᱟᱦᱮᱸᱧᱟ, ᱚᱱᱟ ᱤᱭᱟᱹ ᱛᱮᱜᱮ ᱵᱷᱤᱰᱤᱭᱳ ᱟᱞᱮ ᱵᱟᱞᱮ ᱵᱮᱱᱟᱣ ᱫᱟᱲᱮᱭᱟᱜ ᱠᱟᱱ ᱛᱟᱦᱮᱸᱧᱟ, ᱥᱮ ᱤᱥᱥᱚᱨᱟᱜ ᱠᱟᱛᱷᱟ ᱠᱚ ᱵᱟᱹᱧ ᱞᱟᱹᱭ ᱦᱟᱹᱴᱤᱧ ᱫᱟᱲᱮᱭᱟᱫᱟ᱾ ᱚᱱᱟ ᱞᱟᱹᱜᱤᱫ ᱛᱮ ᱟᱯᱮ ᱡᱚᱛᱚ ᱠᱚᱴᱷᱮᱱ ᱤᱠᱟᱹᱧ ᱠᱷᱚᱡᱚᱜ ᱠᱟᱱᱟ᱾ ᱟᱫᱚ ᱫᱮᱞᱟ, ᱢᱤᱫᱴᱮᱡ ᱟᱹᱛ ᱟᱨ ᱚᱠᱛᱮ ᱵᱚᱱ ᱧᱟᱢ ᱠᱟᱜᱼᱟ ᱩᱱᱤ ᱤᱥᱥᱚᱨ ᱥᱟᱨᱦᱟᱣ ᱞᱟᱹᱜᱤᱫ ᱟᱨ ᱩᱱᱤᱭᱟᱜ ᱠᱟᱛᱷᱟ ᱠᱚ ᱵᱟᱰᱟᱭ ᱞᱟᱹᱜᱤᱫ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ, ᱱᱚᱣᱟ ᱪᱮᱱᱮᱞ ᱡᱩᱫᱤ ᱯᱟᱹᱦᱤᱞ ᱫᱚᱢᱮᱢ ᱧᱮᱞ ᱮᱫᱟ ᱱᱚᱣᱟ ᱵᱷᱤᱰᱤᱭᱳ, ᱟᱨ ᱟᱨᱦᱚᱸ ᱤᱥᱥᱚᱨᱟᱜ ᱠᱟᱛᱷᱟ ᱠᱚ ᱵᱟᱰᱟᱭ ᱥᱟᱱᱟᱭᱮᱫ ᱢᱮ ᱠᱷᱟᱡ, ᱢᱟ ᱞᱟᱭᱤᱠ ᱢᱮ, ᱥᱮᱭᱟᱨ ᱢᱮ ᱟᱨ ᱥᱟᱵᱥᱠᱨᱟᱭᱤᱵ ᱠᱟᱜ ᱢᱮ, ᱡᱮᱢᱚᱱ ᱦᱤᱡᱩᱜ ᱠᱟᱱ ᱫᱤᱱ ᱨᱮ ᱟᱨᱦᱚᱸ ᱤᱥᱥᱚᱨᱟᱜ ᱠᱟᱛᱷᱟᱢ ᱵᱟᱰᱟᱭ ᱟᱨ ᱚᱱᱟ ᱠᱟᱛᱷᱟ ᱠᱚ ᱟᱸᱡᱚᱢ ᱠᱟᱛᱮ ᱡᱮᱢᱚᱱ ᱤᱥᱥᱚᱨ ᱥᱟᱨᱦᱟᱣ ᱟᱹᱰᱤ ᱵᱟᱹᱲᱛᱤᱢ ᱪᱮᱫ, ᱥᱮ ᱟᱢᱟᱜ ᱜᱷᱟᱨᱚᱸᱡᱽ ᱮᱢ ᱟᱹᱭᱩᱨ, ᱥᱮ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱚᱛᱚ ᱵᱤᱰᱟᱹᱣ ᱠᱷᱚᱡ ᱤᱥᱥᱚᱨ ᱫᱚ ᱟᱢ ᱵᱟᱧᱪᱟᱣ ᱟᱨᱮ ᱪᱷᱟᱰᱟᱣ ᱫᱚᱦᱚ ᱢᱮ᱾ ᱪᱮᱫᱟᱜ ᱛᱮ ᱵᱤᱰᱟᱹᱣ ᱡᱩᱫᱤ ᱟᱢᱟᱜ ᱡᱤᱭᱚᱱ ᱨᱮ ᱦᱤᱡᱩᱜ ᱠᱟᱱ ᱠᱷᱟᱡ, ᱢᱤᱢᱤᱫ ᱛᱟᱠᱞᱤᱯ ᱡᱩᱫᱤ ᱟᱢᱟᱜ ᱡᱤᱭᱚᱱ ᱨᱮ ᱦᱤᱡᱩᱜ ᱠᱟᱱ ᱠᱷᱟᱡ, ᱚᱱᱟ ᱨᱮᱫᱚ ᱟᱢᱮᱢ ᱞᱮᱴᱮᱡᱚᱜ ᱠᱟᱱᱟ ᱟᱨ ᱞᱟᱦᱟ ᱥᱮᱫ ᱵᱟᱢ ᱞᱟᱦᱟ ᱫᱟᱲᱮᱭᱟᱜ ᱠᱟᱱᱟ᱾ ᱟᱨ ᱥᱟᱭᱛᱟᱱ ᱫᱚ ᱟᱢᱟᱜ ᱡᱤᱭᱚᱱ ᱧᱮᱞᱛᱮ, ᱟᱢᱟᱜ ᱚᱱᱟ ᱛᱟᱠᱞᱤᱯ ᱠᱚ ᱧᱮᱞᱛᱮ ᱟᱹᱰᱤ ᱠᱩᱥᱤ ᱟᱹᱭᱠᱟᱹᱣ ᱮᱫᱟ᱾ ᱟᱫᱚ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱟᱨ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱢᱚᱱ ᱚᱱᱛᱚᱨ ᱨᱮᱠᱚ ᱫᱚᱦᱚᱭᱮᱫᱟ ᱥᱮᱠᱚ ᱠᱩᱥᱤᱭᱟᱜ ᱠᱟᱱᱟ, ᱮᱠᱮᱱ ᱩᱱᱠᱩ ᱠᱚ ᱞᱟᱹᱜᱤᱫ ᱠᱟᱱᱟ᱾ ᱟᱫᱚ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱟᱢ ᱴᱷᱮᱱ ᱱᱮᱦᱚᱨ ᱢᱮᱱᱟᱜᱼᱟ, ᱢᱟ ᱱᱚᱣᱟ ᱵᱷᱤᱰᱤᱭᱳ ᱫᱚ ᱟᱞᱚᱢ ᱧᱮᱞᱟ, ᱮᱱᱛᱮᱫ ᱟᱢ ᱞᱟᱹᱜᱤᱫ ᱫᱚ ᱵᱟᱝ ᱠᱟᱱᱟ᱾ ᱡᱩᱫᱤ ᱤᱥᱥᱚᱨᱟᱜ ᱠᱟᱛᱷᱟᱢ ᱫᱩᱞᱟᱹᱲᱮᱫ ᱠᱟᱱ ᱠᱷᱟᱡ, ᱮᱠᱮᱱ ᱚᱱᱠᱟᱱ ᱠᱚ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱫᱚ ᱤᱥᱥᱚᱨ ᱵᱟᱵᱟᱭ ᱫᱩᱞᱟᱹᱲ ᱠᱟᱜ ᱵᱚᱱᱟ ᱟᱨ ᱩᱱᱤᱭᱟᱜ ᱫᱟᱭᱟ ᱟᱭᱟᱜ ᱠᱟᱛᱷᱟ ᱥᱮᱫ ᱞᱮᱠᱟᱛᱮ ᱩᱱᱤᱭ ᱥᱚᱫᱚᱨ ᱫᱟ, ᱥᱮ ᱩᱱᱤ ᱛᱤᱱᱟᱹᱜ ᱮ ᱫᱩᱞᱟᱹᱲᱮᱫ ᱵᱚᱱ ᱠᱟᱱᱟ, ᱥᱮ ᱪᱮᱫ ᱟᱵᱚ ᱞᱟᱹᱜᱤᱫ ᱮ ᱢᱮᱱ ᱡᱚᱝ ᱠᱟᱱᱟ, ᱩᱱᱤ ᱫᱚ ᱟᱭᱟᱜ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱦᱚᱛᱮ ᱛᱮ ᱛᱤᱦᱤᱧ ᱢᱟᱹᱥᱤ ᱡᱤᱭᱚᱱ ᱨᱮ ᱟᱵᱚ ᱛᱩᱞᱩᱡ ᱮ ᱜᱟᱞᱢᱟᱨᱟᱜ ᱠᱟᱱᱟ᱾ ᱟᱨ ᱛᱤᱦᱤᱧ ᱪᱮᱫ ᱞᱮᱠᱟ ᱛᱟᱲᱟᱢ ᱦᱩᱭᱩᱜ ᱛᱟᱢᱟ, ᱟᱹᱰᱤ ᱟᱭᱢᱟ ᱠᱚᱫᱚ ᱠᱚ ᱦᱩᱫᱤᱥ ᱫᱟ, ᱱᱚᱝᱠᱟ ᱞᱮᱠᱷᱟᱡ ᱢᱚᱡᱽ ᱦᱩᱭᱩᱜᱼᱟ, ᱦᱟᱱᱠᱟ ᱞᱮᱠᱷᱟᱡ ᱢᱚᱡᱽ ᱦᱩᱭᱩᱜᱼᱟ, ᱦᱟᱱᱮ ᱦᱟᱱᱠᱟ ᱱᱤᱭᱚᱢ ᱫᱚᱦᱚ ᱞᱮᱠᱷᱟᱡ ᱢᱚᱡᱽ ᱦᱩᱭᱩᱜᱼᱟ, ᱚᱱᱟᱴᱟᱜ ᱱᱤᱭᱚᱢ ᱛᱤᱧ ᱪᱟᱞᱟᱣ ᱞᱮᱱᱠᱷᱟᱡ ᱟᱹᱰᱤ ᱢᱚᱡᱽ ᱦᱩᱭᱩᱜᱼᱟ, ᱯᱟᱥᱮᱡ ᱚᱱᱟ ᱵᱟᱹᱧ ᱯᱩᱨᱟᱹᱣ ᱫᱟᱲᱮᱭᱟᱜ ᱠᱟᱱᱟ᱾ ᱵᱟᱝ, ᱵᱟᱭᱵᱮᱞ ᱨᱮᱭᱟᱜ ᱠᱟᱛᱷᱟ ᱛᱮ ᱟᱢ ᱛᱟᱲᱟᱢ ᱪᱮᱫ ᱢᱮ᱾ ᱡᱩᱫᱤ ᱚᱱᱟ ᱞᱮᱠᱟᱢ ᱛᱟᱲᱟᱢᱮᱫ ᱠᱟᱱ ᱠᱷᱟᱡ, ᱠᱷᱟᱹᱴᱤ ᱜᱮ ᱤᱥᱥᱚᱨ ᱵᱟᱵᱟ ᱟᱢᱟᱜ ᱡᱤᱭᱚᱱ ᱨᱮ ᱢᱤᱢᱤᱫ ᱟᱸᱥ ᱠᱚᱫᱚᱭ ᱯᱩᱨᱟᱹᱣ ᱛᱟᱢᱟ᱾ ᱟᱨ ᱦᱟᱱᱛᱮ ᱱᱟᱛᱮ ᱫᱚ ᱟᱞᱚᱢ ᱢᱚᱱᱮ ᱡᱚᱝᱟ, ᱟᱨ ᱦᱟᱱᱛᱮ ᱱᱟᱛᱮ ᱟᱢᱟᱜ ᱫᱷᱮᱭᱟᱱ ᱠᱚ ᱟᱞᱚᱢ ᱫᱚᱦᱚᱭᱟ᱾ ᱤᱥᱥᱚᱨ ᱟᱢᱮ ᱧᱮᱞᱮᱫ ᱢᱮ ᱠᱟᱱᱟ᱾ ᱟᱢᱟᱜ ᱡᱤᱭᱚᱱ ᱨᱮᱭᱟᱜ ᱢᱤᱢᱤᱫ ᱟᱸᱥ ᱠᱚ ᱥᱮ ᱪᱮᱫ ᱯᱚᱱᱛᱷᱟ ᱢᱮᱱᱟᱜᱼᱟ, ᱚᱱᱟ ᱯᱚᱱᱛᱷᱟ ᱟᱢᱟᱜ ᱡᱤᱭᱚᱱ ᱨᱮᱭ ᱯᱩᱨᱟᱹᱣᱟ᱾ ᱟᱫᱚ ᱛᱤᱦᱤᱧ ᱚᱱᱠᱟᱱᱟᱜ ᱠᱟᱛᱷᱟᱧ ᱞᱟᱹᱭ ᱛᱟᱵᱚᱱᱟ, ᱚᱠᱟ ᱫᱚ ᱱᱚᱣᱟ ᱢᱟᱹᱥᱤ ᱡᱤᱭᱚᱱ ᱨᱮ ᱟᱢ ᱮᱴᱟᱜ ᱠᱚ ᱴᱷᱮᱡ ᱟᱞᱚᱢ ᱵᱟᱰᱟᱭ ᱦᱚᱪᱚ ᱠᱚᱣᱟ ᱚᱱᱟ ᱠᱟᱛᱷᱟ ᱫᱚ, ᱥᱮ ᱟᱞᱚᱢ ᱥᱮᱭᱟᱨᱟ ᱚᱱᱟ ᱠᱟᱛᱷᱟ ᱫᱚ᱾ ᱡᱩᱫᱤ ᱚᱱᱟᱢ ᱵᱟᱰᱟᱭ ᱦᱚᱪᱚᱭᱮᱫ ᱠᱚ ᱠᱷᱟᱱ, ᱛᱚᱵᱮ ᱟᱢ ᱟᱨ ᱤᱥᱥᱚᱨ ᱛᱟᱞᱟᱨᱮ ᱚᱠᱟᱴᱟᱜ ᱢᱮᱱᱟᱜ ᱡᱚᱲᱟᱣ ᱛᱮᱫ ᱥᱮ ᱚᱠᱟ ᱫᱩᱞᱟᱹᱲ ᱢᱮᱱᱟᱜ, ᱚᱱᱟ ᱫᱩᱞᱟᱹᱲ ᱛᱟᱞᱟ ᱨᱮᱫᱚ ᱢᱟᱨᱟᱝ ᱜᱮ ᱯᱟᱲᱟᱜᱚᱜᱼᱟ ᱟᱨ ᱚᱱᱟ ᱫᱩᱞᱟᱹᱲ ᱫᱚ ᱠᱮᱪᱟᱜᱚᱜᱼᱟ ᱥᱮ ᱚᱱᱟ ᱫᱩᱞᱟᱹᱲ ᱫᱚ ᱛᱚᱯᱟᱜᱚᱜᱼᱟ᱾ ᱟᱨ ᱟᱢ ᱫᱚ ᱢᱟᱹᱥᱤ ᱡᱤᱭᱚᱱ ᱠᱷᱚᱡ ᱥᱮ ᱤᱥᱥᱚᱨᱟᱜ ᱦᱚᱨ ᱠᱷᱚᱡ ᱮᱢ ᱧᱩᱨᱩᱜᱼᱟ ᱟᱨ ᱟᱢᱟᱜ ᱡᱤᱭᱚᱱ ᱨᱮ ᱟᱹᱰᱤ ᱟᱭᱢᱟ ᱨᱚᱠᱚᱢᱟᱜ ᱢᱩᱥᱠᱤᱞ ᱦᱤᱡᱩᱜᱼᱟ᱾ ᱟᱫᱚ ᱚᱱᱟ ᱠᱚ ᱪᱮᱫ ᱠᱟᱛᱷᱟ ᱠᱟᱱᱟ ᱡᱮ ᱠᱤ ᱮᱴᱟᱜ ᱠᱚ ᱟᱞᱚᱢ ᱵᱟᱰᱟᱭ ᱦᱚᱪᱚ ᱠᱚ ᱥᱮ ᱮᱴᱟᱜ ᱠᱚ ᱴᱷᱮᱡ ᱟᱞᱚᱢ ᱥᱮᱭᱟᱨ, ᱚᱱᱠᱟᱱ ᱚᱱᱟ ᱪᱮᱫ ᱠᱟᱛᱷᱟ ᱠᱟᱱᱟ, ᱚᱱᱟᱜᱮ ᱛᱮᱦᱮᱧ ᱤᱧ ᱵᱟᱰᱟᱭ ᱦᱚᱪᱚ ᱵᱚᱱᱟ᱾ ᱟᱫᱚ ᱟᱢ ᱴᱷᱮᱡ ᱱᱮᱦᱚᱨ ᱢᱮᱱᱟᱜᱼᱟ, ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ ᱟᱨ ᱵᱟᱰᱟᱭ ᱠᱟᱢ, ᱢᱤᱫ ᱮᱴᱟᱜ ᱠᱚ ᱴᱷᱮᱡ ᱞᱟᱹᱭ ᱦᱟᱹᱴᱤᱧ ᱢᱮ ᱱᱚᱣᱟ ᱠᱚ ᱠᱟᱛᱷᱟ᱾ ᱮᱱᱛᱮᱫ ᱵᱟᱭᱵᱮᱞ ᱨᱮᱭᱟᱜ ᱠᱟᱛᱷᱟ ᱫᱚ ᱛᱮᱦᱮᱧ ᱮᱴᱟᱜ ᱠᱚ ᱴᱷᱮᱡ ᱮᱢ ᱞᱟᱹᱭ ᱦᱟᱹᱴᱤᱧᱮᱫ ᱠᱟᱱ ᱠᱷᱟᱡ, ᱤᱥᱥᱚᱨᱟᱜ ᱠᱟᱛᱷᱟ ᱥᱮ ᱩᱱᱤᱭᱟᱜ ᱥᱮᱣᱟ ᱫᱮᱣᱟ ᱟᱢ ᱦᱟᱹᱴᱤᱧ ᱨᱮᱱ ᱢᱤᱫᱴᱮᱡ ᱵᱷᱟᱹᱜᱤᱫᱟᱨᱤᱢ ᱦᱩᱭᱩᱜ ᱠᱟᱱᱟ᱾ ᱟᱨ ᱟᱢ ᱚᱱᱠᱟ ᱞᱮᱠᱟᱛᱮᱢ ᱯᱟᱥᱱᱟᱣᱮᱫ ᱠᱟᱱ ᱠᱷᱟᱡ, ᱟᱢ ᱪᱮᱛᱟᱱ ᱨᱮ ᱩᱱᱤᱭᱟᱜ ᱫᱩᱞᱟᱹᱲ ᱛᱟᱦᱮᱱᱟ, ᱟᱢ ᱪᱮᱛᱟᱱ ᱨᱮ ᱫᱩᱞᱟᱹᱲ ᱛᱟᱦᱮᱱ ᱛᱟᱭᱟ, ᱟᱢᱨᱮᱱ ᱜᱤᱫᱽᱨᱟᱹ ᱠᱚᱨᱮ ᱫᱩᱞᱟᱹᱲ ᱛᱟᱦᱮᱱᱟ, ᱟᱵᱮᱱᱟᱜ ᱜᱷᱟᱨᱚᱸᱡᱽ ᱥᱮ ᱵᱷᱚᱨᱟᱜᱼᱟ᱾ ᱟᱨ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱞᱟᱦᱟ ᱟᱨ ᱞᱟᱦᱟ ᱟᱢᱟᱜ ᱡᱤᱭᱚᱱ ᱨᱮ ᱟᱹᱰᱤ ᱢᱟᱨᱟᱝ ᱵᱚᱫᱚᱞ ᱠᱚ ᱦᱤᱡᱩᱜᱼᱟ᱾ ᱛᱚᱵᱮ ᱚᱱᱟ ᱠᱟᱛᱷᱟ ᱫᱚ ᱠᱟᱱᱟ, ᱯᱟᱹᱦᱤᱞᱟᱜ ᱫᱚ ᱠᱟᱱᱟ ᱟᱢᱟᱜ ᱠᱚᱭᱡᱚᱝ᱾ ᱢᱟᱛᱷᱟᱭ ᱵᱷᱟᱹᱜᱤ ᱥᱚᱢᱵᱟᱫ 6 ᱦᱟᱹᱴᱤᱧ 6 ᱠᱟᱹᱞᱤ ᱫᱷᱟᱨᱟ ᱞᱮᱠᱟᱛᱮ ᱡᱩᱫᱤ ᱟᱵᱚ ᱵᱚᱱ ᱧᱮᱞ ᱞᱮᱠᱷᱟᱡ, ᱟᱢ ᱫᱚ ᱟᱢᱟᱜ ᱠᱚᱭᱡᱚᱝ ᱵᱟᱵᱚᱫ ᱫᱚ ᱥᱮ ᱦᱚᱲ ᱠᱚ ᱩᱫᱩᱜ ᱞᱟᱹᱜᱤᱫ ᱫᱚ ᱟᱞᱚᱢ ᱠᱚᱭᱡᱚᱝᱟ᱾ ᱟᱢ ᱫᱚ ᱦᱚᱲ ᱠᱚ ᱴᱷᱮᱱ ᱫᱮᱠᱷᱟᱜ ᱞᱟᱹᱜᱤᱫ ᱥᱮ ᱦᱚᱲ ᱠᱚ ᱴᱷᱮᱱ ᱧᱮᱞ ᱦᱚᱪᱚᱜ ᱞᱟᱹᱜᱤᱫ ᱫᱚ ᱟᱞᱚᱢ ᱠᱚᱭ ᱡᱚᱝᱟ᱾ ᱟᱢ ᱫᱚ ᱟᱢᱟᱜ ᱚᱲᱟᱜ ᱨᱮ ᱵᱚᱞᱚ ᱠᱟᱛᱮ, ᱥᱤᱧ ᱯᱚᱴᱚᱢ ᱠᱟᱛᱮ, ᱤᱥᱥᱚᱨ ᱴᱷᱮᱱ ᱱᱮᱢᱨᱚᱛ ᱢᱚᱱ ᱛᱮ, ᱱᱤᱫᱷᱟᱹᱱ ᱢᱚᱱ ᱛᱮ, ᱯᱟᱹᱛᱭᱟᱹᱣ ᱢᱚᱱ ᱛᱮ ᱟᱢ ᱠᱚᱭ ᱡᱚᱝ ᱢᱮ᱾ ᱟᱹᱰᱤ ᱟᱭᱢᱟ ᱩᱛᱟᱹᱨ ᱛᱮᱦᱮᱧ ᱦᱚᱲ ᱠᱚ ᱢᱮᱱᱟᱜ ᱠᱚᱣᱟ ᱥᱮ ᱟᱵᱚ ᱛᱟᱞᱟ ᱨᱮᱦᱚᱸ ᱱᱚᱣᱟ ᱢᱟᱹᱥᱤ ᱵᱚᱭᱦᱟ ᱢᱤᱥᱨᱟ ᱨᱮ ᱚᱱᱠᱟᱱ ᱠᱚ ᱢᱮᱱᱟᱜ ᱠᱚᱣᱟ, ᱚᱠᱚᱭ ᱫᱚ ᱦᱚᱲ ᱠᱚ ᱴᱷᱮᱱ ᱫᱮᱠᱷᱟᱜ ᱞᱟᱹᱜᱤᱫ ᱠᱚ ᱠᱚᱭ ᱡᱚᱝᱟ, ᱟᱹᱰᱤ ᱡᱳᱨ ᱡᱳᱨ ᱠᱚ ᱨᱟᱹᱜᱟᱹᱣ ᱨᱟᱹᱜᱟᱹᱣ ᱠᱚ ᱠᱚᱭ ᱡᱚᱝᱟ ᱟᱨ ᱠᱚ ᱧᱮᱞ ᱦᱚᱪᱚᱜᱼᱟ, ᱵᱟᱝᱢᱟ ᱤᱧ ᱫᱚ ᱢᱤᱫᱴᱮᱱ ᱟᱹᱰᱤ ᱫᱷᱚᱨᱚᱢ ᱦᱚᱲ ᱠᱟᱹᱱᱟᱹᱧ᱾ ᱢᱮᱱᱠᱷᱟᱱ ᱵᱟᱭᱵᱮᱞᱮ ᱢᱮᱱᱫᱟ, ᱟᱢᱟᱜ ᱠᱚᱭ ᱡᱚᱝ ᱵᱟᱵᱚᱛ ᱨᱮᱫᱚ ᱟᱞᱚᱢ ᱞᱟᱹᱭ ᱠᱚᱣᱟ, ᱟᱞᱚᱢ ᱵᱟᱰᱟᱭ ᱦᱚᱪᱚ ᱠᱚᱣᱟ ᱚᱠᱚᱭ ᱦᱚᱸ᱾ ᱦᱚᱲ ᱠᱚᱴᱷᱮᱱ ᱟᱞᱚᱢ ᱧᱮᱞ ᱦᱚᱪᱚᱜᱼᱟ, ᱦᱚᱲ ᱠᱚᱴᱷᱮᱱ ᱟᱞᱚᱢ ᱫᱮᱠᱷᱟᱜᱼᱟ᱾ ᱡᱩᱫᱤ ᱤᱥᱥᱚᱨᱮᱢ ᱥᱟᱨᱦᱟᱣᱮ ᱠᱷᱟᱡ ᱥᱮ ᱤᱥᱥᱚᱨ ᱴᱷᱮᱱ ᱮᱢ ᱠᱚᱭ ᱡᱚᱝ ᱠᱷᱟᱡ, ᱟᱢᱟᱜ ᱚᱲᱟᱜ ᱛᱮ ᱵᱚᱞᱚᱜ ᱢᱮ ᱟᱨ ᱟᱢᱟᱜ ᱥᱤᱨᱯᱤᱧ ᱥᱤᱧ ᱢᱮ ᱟᱨ ᱤᱥᱥᱚᱨ ᱴᱷᱮᱱ ᱱᱮᱢᱨᱚᱛ ᱢᱚᱱᱛᱮ ᱛᱤ ᱡᱚᱲᱟᱣ ᱠᱟᱛᱮ, ᱤᱠᱷᱲᱩᱢ ᱠᱟᱛᱮ ᱩᱱᱤ ᱤᱥᱥᱚᱨ ᱴᱷᱮᱱ ᱠᱚᱭ ᱡᱚᱝ ᱢᱮ᱾ ᱟᱨ ᱚᱠᱚᱭ ᱤᱥᱥᱚᱨ ᱵᱤᱱ ᱧᱮᱞᱚᱜ ᱤᱥᱥᱚᱨ ᱠᱟᱱᱟᱭ, ᱚᱠᱚᱭ ᱩᱠᱩᱨᱮ ᱢᱮᱱᱟᱭ, ᱩᱱᱤ ᱤᱥᱥᱚᱨ ᱫᱚ ᱟᱢᱟᱜ ᱠᱚᱭ ᱡᱚᱝ ᱠᱚᱭ ᱟᱸᱡᱚᱢᱟ ᱟᱨ ᱟᱢᱟᱜ ᱠᱚᱭ ᱡᱚᱝ ᱪᱮᱛᱟᱱ ᱟᱢᱟᱜ ᱡᱤᱭᱚᱱ ᱨᱮᱭ ᱫᱟᱭᱟᱜᱼᱟ᱾ ᱟᱨ ᱛᱤᱱᱟᱹᱜ ᱱᱮᱢᱨᱚᱛ ᱢᱚᱱᱛᱮᱢ ᱠᱚᱭ ᱡᱚᱝ ᱫᱟ, ᱚᱱᱟ ᱫᱚᱭ ᱟᱸᱡᱚᱢ ᱛᱟᱢᱟ᱾ ᱟᱨ ᱪᱮᱫ ᱟᱥ ᱢᱮᱱᱟᱜ ᱛᱟᱢᱟ ᱡᱤᱭᱚᱱ ᱨᱮ ᱥᱮ ᱪᱮᱫ ᱮᱢ ᱱᱮᱦᱚᱨᱚᱜ ᱠᱟᱱᱟ, ᱚᱱᱟ ᱠᱚᱫᱚ ᱟᱢᱮ ᱯᱩᱨᱟᱹᱣ ᱛᱟᱢᱟ᱾ ᱛᱚᱵᱮ ᱱᱚᱣᱟ ᱯᱟᱹᱦᱤᱞᱟᱜ ᱠᱟᱛᱷᱟᱢ ᱵᱟᱰᱟᱭ ᱠᱮᱫᱟ, ᱟᱢᱟᱜ ᱠᱚᱭ ᱡᱚᱝ ᱵᱟᱵᱚᱛ ᱨᱮᱫᱚ ᱟᱞᱚᱢ ᱵᱟᱰᱟᱭ ᱦᱚᱪᱚ ᱠᱚᱣᱟ ᱚᱠᱚᱭ ᱦᱚᱸ, ᱟᱞᱚᱢ ᱫᱮᱠᱷᱟᱜᱼᱟ᱾ ᱟᱥᱚᱞ ᱢᱚᱛᱞᱚᱵ ᱫᱚ ᱠᱟᱱᱟ ᱵᱚᱞᱮ ᱟᱞᱚᱢ ᱫᱮᱠᱷᱟᱜᱼᱟ᱾ ᱫᱮᱞᱟ ᱫᱚᱥᱟᱨᱟᱜ ᱵᱚᱱ ᱵᱟᱰᱟᱭᱟ᱾ ᱫᱚᱥᱟᱨᱟᱜ ᱫᱚ ᱠᱟᱱᱟ ᱟᱢᱟᱜ ᱫᱟᱱ ᱟᱨ ᱟᱢᱟᱜ ᱢᱚᱡᱽ ᱠᱟᱹᱢᱤ ᱵᱟᱵᱚᱛ ᱨᱮᱫᱚ ᱟᱞᱚᱢ ᱞᱟᱹᱭ ᱠᱚᱣᱟ ᱥᱮ ᱟᱞᱚᱢ ᱥᱮᱭᱟᱨᱟ, ᱚᱱᱟ ᱫᱚ ᱮᱴᱟᱜ ᱠᱚ ᱟᱞᱚᱢ ᱵᱟᱰᱟᱭ ᱦᱚᱪᱚ ᱠᱚᱣᱟ᱾ ᱟᱢ ᱪᱮᱫ ᱞᱮᱠᱟ ᱫᱟᱱ ᱫᱟᱢ ᱥᱮ ᱪᱮᱫ ᱢᱚᱡᱟᱜ ᱮᱢ ᱠᱟᱹᱢᱤᱭᱮᱫᱟ, ᱚᱱᱟ ᱠᱚᱫᱚ ᱦᱟᱹᱱᱤ ᱱᱟᱹᱭ ᱴᱷᱮᱱ ᱟᱞᱚᱢ ᱥᱮᱭᱟᱨ ᱵᱟᱲᱟᱭᱟ, ᱟᱞᱚᱢ ᱵᱟᱰᱟᱭ ᱦᱚᱪᱚ ᱠᱚᱣᱟ᱾ ᱢᱟᱛᱷᱟᱭ ᱵᱷᱟᱜᱮ ᱥᱚᱢᱵᱟᱫ 6 ᱦᱟᱹᱴᱤᱧ ᱛᱮᱥᱟᱨ ᱠᱟᱹᱞᱤ ᱵᱚᱱ ᱯᱟᱲᱦᱟᱣ ᱞᱮᱠᱷᱟᱡ, ᱢᱮᱱᱫᱟᱭ, ᱟᱢᱟᱜ ᱡᱚᱡᱚᱢ ᱛᱤ ᱛᱤᱱ ᱨᱮ ᱫᱟᱱ ᱮ ᱮᱢᱟ, ᱛᱚᱵᱮ ᱟᱢᱟᱜ ᱞᱮᱸᱜᱟ ᱛᱤ ᱡᱮᱢᱚᱱ ᱟᱞᱚᱭ ᱵᱟᱰᱟᱭ ᱫᱟᱲᱮᱭᱟᱜ᱾ ᱛᱚᱵᱮ ᱱᱚᱣᱟ ᱠᱟᱹᱞᱤ ᱨᱮᱭᱟᱜ ᱟᱥᱚᱞ ᱢᱚᱛᱞᱚᱵ ᱛᱮᱫ ᱫᱚ ᱦᱩᱭᱩᱜ ᱠᱟᱱᱟ, ᱵᱚᱞᱮ ᱩᱱᱟᱹᱜ ᱜᱩᱯᱛ ᱛᱟᱹᱨᱤᱠᱟᱛᱮ, ᱩᱱᱟᱹᱜ ᱪᱩᱠᱩ ᱛᱟᱹᱨᱤᱠᱟᱛᱮ ᱟᱢ ᱫᱚ ᱤᱥᱥᱚᱨ ᱞᱟᱹᱜᱤᱫ ᱫᱟᱱ ᱮᱢ ᱢᱮ, ᱡᱮᱢᱚᱱ ᱞᱮᱸᱜᱟ ᱛᱤ ᱦᱚᱸ ᱟᱞᱚᱭ ᱵᱟᱰᱟᱭ ᱫᱟᱲᱮᱭᱟᱜ ᱵᱚᱞᱮ ᱪᱮᱫ ᱮ ᱪᱤᱠᱟᱭᱮᱫᱟ᱾ ᱟᱹᱰᱤ ᱟᱭᱢᱟ ᱠᱚ ᱛᱤᱦᱤᱧ ᱟᱵᱚ ᱠᱚᱨᱮ ᱢᱟᱹᱥᱤ ᱵᱚᱭᱦᱟ ᱢᱤᱥᱨᱟ ᱠᱚᱨᱮ ᱱᱚᱝᱠᱟᱱ ᱠᱚ ᱢᱮᱱᱟᱜ ᱠᱚᱣᱟ, ᱧᱮᱞ ᱦᱚᱪᱚᱜ ᱞᱟᱹᱜᱤᱫ 100 ᱴᱟᱠᱟᱭ ᱫᱟᱱᱮᱫ ᱠᱟᱱ ᱠᱷᱟᱡ ᱦᱚᱲ ᱠᱚ ᱴᱷᱮᱱ ᱩᱫᱩᱜ ᱦᱚᱪᱚᱜᱼᱟ, ᱧᱮᱞ ᱦᱚᱪᱚᱭᱟ ᱚᱱᱟ 100 ᱴᱟᱠᱟ ᱥᱮ 500 ᱴᱟᱠᱟᱭ ᱫᱟᱱ ᱫᱟ, ᱟᱫᱚ ᱚᱱᱟᱭ ᱧᱮᱞ ᱦᱚᱪᱚᱭᱟ, 500 ᱴᱟᱠᱟᱧ ᱫᱟᱱ ᱫᱟ ᱤᱧ ᱫᱚ᱾ ᱢᱮᱱᱠᱷᱟᱱ ᱚᱱᱟ ᱫᱚ ᱤᱥᱥᱚᱨ ᱵᱟᱭ ᱠᱩᱥᱤᱭᱟᱜ ᱠᱟᱱᱟ᱾ ᱟᱢ ᱫᱚ ᱤᱥᱥᱚᱨ ᱞᱟᱹᱜᱤᱫ ᱮᱢ ᱫᱟᱱ ᱠᱷᱟᱡ, ᱩᱱᱟᱹᱜ ᱪᱩᱠᱩ ᱛᱟᱹᱨᱤ ᱠᱟᱛᱮ ᱫᱟᱱ ᱢᱮ, ᱩᱱᱟᱹᱜ ᱪᱩᱠᱩ ᱛᱮ ᱫᱟᱱ ᱢᱮ, ᱞᱮᱸᱜᱟ ᱛᱮᱦᱚᱸ ᱟᱞᱚᱭ ᱵᱟᱰᱟᱭ ᱫᱟᱲᱮᱭᱟᱜ᱾ ᱛᱤᱦᱤᱧ ᱦᱚᱲ ᱠᱚ ᱴᱷᱮᱡ ᱚᱱᱟ ᱦᱚᱸ ᱩᱫᱩᱜ ᱦᱚᱪᱚ ᱞᱟᱹᱜᱤᱫ ᱫᱚ ᱟᱞᱚ, ᱢᱮᱱᱠᱷᱟᱱ ᱯᱟᱹᱛᱭᱟᱹᱣ ᱛᱮ, ᱱᱮᱢᱨᱚᱛ ᱢᱚᱱ ᱛᱮ, ᱨᱟᱹᱥᱠᱟᱹ ᱢᱚᱱ ᱛᱮ, ᱠᱷᱟᱨᱥᱟᱞᱟ ᱢᱚᱱ ᱛᱮ ᱤᱥᱥᱚᱨ ᱞᱟᱹᱜᱤᱫ ᱮᱢ ᱢᱮ᱾ ᱟᱫᱚ ᱛᱤᱦᱤᱧ ᱟᱢ ᱦᱚᱸ ᱤᱥᱥᱚᱨ ᱞᱟᱹᱜᱤᱫ ᱮᱢ ᱫᱟᱱᱮᱫ ᱠᱟᱱ ᱠᱷᱟᱡ, ᱡᱟᱦᱟᱱᱟᱜ ᱜᱮ ᱤᱥᱥᱚᱨᱟᱜ ᱚᱲᱟᱜ ᱛᱮ ᱡᱩᱫᱤ ᱦᱩᱲᱩᱢ ᱤᱫᱤᱭᱮᱫ ᱠᱟᱱ ᱠᱷᱟᱡ, ᱡᱟᱦᱟᱱᱟᱜ ᱜᱮ ᱯᱟᱹᱦᱤᱞ ᱯᱷᱚᱥᱚᱞᱮᱢ ᱤᱫᱤᱭᱮᱫ ᱠᱟᱱ ᱠᱷᱟᱡ, ᱠᱷᱟᱨᱥᱟᱞᱟ ᱢᱚᱱ ᱛᱮ ᱤᱫᱤᱭ ᱢᱮ᱾ ᱤᱥᱥᱚᱨ ᱞᱟᱹᱜᱤᱫ ᱚᱱᱟ ᱡᱟᱜᱮ ᱟᱢᱟᱜ ᱠᱟᱢᱟᱣ ᱯᱚᱭᱥᱟ ᱴᱟᱠᱟ, ᱟᱢᱮᱢ ᱚᱠᱟᱢ ᱡᱚᱜᱟᱲ ᱠᱟᱜ, ᱠᱟᱹᱢᱤ ᱠᱟᱜ ᱟᱢ, ᱚᱱᱟᱢ ᱡᱚᱜᱟᱲ ᱠᱟᱜ, ᱤᱥᱥᱚᱨᱟᱜ ᱠᱟᱹᱢᱤ ᱞᱟᱹᱜᱤᱫ ᱚᱠᱟᱢ ᱫᱟᱱᱮᱫ ᱠᱟᱱ, ᱚᱱᱟ ᱫᱚ ᱠᱷᱟᱨᱥᱟᱞᱟ ᱢᱚᱱ ᱛᱮ ᱮᱢ ᱢᱮ᱾ ᱚᱱᱟ ᱠᱟᱛᱷᱟ ᱫᱚ ᱟᱢ ᱮᱴᱟᱜ ᱠᱚ ᱟᱞᱚᱢ ᱵᱟᱰᱟᱭ ᱦᱚᱪᱚ ᱠᱚᱣᱟ᱾ ᱟᱫᱚ ᱛᱤᱦᱤᱧ ᱢᱟᱹᱥᱤᱣᱟᱜ ᱡᱤᱭᱚᱱ ᱨᱮ ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱫᱷᱚᱨᱚᱢ ᱨᱮᱭᱟᱜ ᱦᱚᱨ ᱨᱮ ᱚᱠᱟ ᱛᱤᱦᱤᱧ ᱟᱢᱮᱢ ᱛᱟᱲᱟᱢᱮᱫ ᱠᱟᱱ ᱦᱚᱨ ᱟᱨ ᱥᱟᱹᱦᱟᱹᱭ ᱟᱨ ᱤᱥᱥᱚᱨᱟᱜ ᱫᱩᱞᱟᱹᱲ ᱡᱩᱫᱤ ᱧᱟᱢ ᱥᱟᱱᱟᱭᱮᱫ ᱢᱮ ᱠᱷᱟᱡ, ᱟᱢᱟᱜ ᱫᱟᱱ ᱟᱨ ᱵᱷᱟᱹᱜᱤ ᱠᱟᱹᱢᱤ ᱵᱟᱵᱚᱛ ᱨᱮᱫᱚ ᱮᱴᱟᱜ ᱠᱚ ᱴᱷᱮᱡ ᱟᱞᱚᱢ ᱞᱟᱹᱭ ᱥᱚᱫᱚᱨᱟ, ᱥᱮ ᱟᱞᱚ ᱚᱱᱟ ᱞᱟᱹᱭ ᱠᱟᱛᱮ ᱟᱢ ᱥᱟᱵᱟᱥᱤᱢ ᱞᱮᱠᱷᱟᱜᱼᱟ, ᱟᱢ ᱟᱞᱚ ᱥᱟᱵᱟᱥᱤᱢ ᱦᱟᱹᱨ ᱡᱚᱝᱟ᱾ ᱤᱧ ᱫᱚ ᱱᱤᱱᱟᱹᱜ ᱵᱷᱟᱹᱜᱤ ᱵᱷᱟᱹᱜᱤᱭᱟᱜ ᱤᱧ ᱠᱟᱹᱢᱤᱭᱮᱫᱟ, ᱤᱧ ᱫᱚ ᱱᱚᱝᱠᱟᱧ ᱫᱟᱱ ᱫᱟ, ᱤᱧ ᱫᱚ ᱱᱚᱝᱠᱟᱧ ᱜᱚᱲᱚ ᱟᱠᱚ ᱠᱟᱱᱟ, ᱚᱱᱟ ᱠᱚ ᱵᱟᱵᱚᱛ ᱨᱮᱫᱚ ᱟᱞᱚᱢ ᱞᱟᱹᱭᱟ᱾ ᱟᱢ ᱡᱩᱫᱤᱢ ᱞᱟᱹᱭᱮᱫ ᱠᱟᱱ ᱠᱷᱟᱡ, ᱫᱷᱚᱨᱚᱢ ᱨᱮᱭᱟᱜ ᱦᱚᱨ ᱨᱮᱫᱚ ᱟᱢᱮᱢ ᱞᱮᱸᱡᱮᱫ ᱵᱷᱤᱸᱫᱟᱹᱲᱚᱜᱼᱟ ᱟᱨ ᱟᱹᱰᱤ ᱡᱟᱹᱥᱛᱤ ᱫᱤᱱ ᱦᱟᱹᱵᱤᱡ ᱱᱚᱣᱟ ᱫᱷᱚᱨᱚᱢ ᱨᱮᱭᱟᱜ ᱦᱚᱨ ᱨᱮ ᱵᱟᱢ ᱴᱤᱠᱟᱹᱜᱼᱟ᱾ ᱚᱱᱟ ᱤᱭᱟᱹᱛᱮ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱟᱢᱮᱢ ᱞᱟᱹᱭ ᱦᱚᱪᱚᱜ ᱠᱟᱱᱟ, ᱟᱢᱟᱜ ᱫᱟᱱ ᱮᱢᱚᱜ ᱟᱨ ᱵᱷᱟᱹᱜᱤ ᱠᱟᱹᱢᱤ ᱵᱟᱵᱚᱛ ᱨᱮᱫᱚ ᱮᱴᱟᱜ ᱠᱚᱴᱷᱮᱱ ᱟᱞᱚᱢ ᱥᱮᱭᱟᱨ ᱵᱟᱲᱟᱭᱟ᱾ ᱱᱚᱣᱟ ᱠᱟᱛᱷᱟ ᱫᱚ ᱟᱢᱟᱜ ᱢᱚᱱᱮ ᱨᱮᱜᱮ ᱫᱚᱦᱚ ᱠᱟᱜ ᱢᱮ᱾ ᱤᱥᱥᱚᱨ ᱡᱚᱛᱚᱭ ᱵᱟᱰᱟᱭ ᱠᱟᱱᱟ ᱟᱢ ᱛᱤᱱᱟᱹᱜ ᱮᱢ ᱫᱟᱱ ᱫᱟ ᱟᱨ ᱛᱤᱱᱟᱹᱜ ᱵᱷᱟᱹᱜᱤ ᱵᱷᱟᱹᱜᱤᱭᱟᱜ ᱱᱚᱣᱟ ᱫᱷᱟᱹᱨᱛᱤ ᱨᱮᱢ ᱠᱟᱹᱢᱤᱭᱮᱫᱟ, ᱥᱮ ᱛᱤᱱᱟᱹᱜ ᱥᱮᱣᱟ ᱫᱮᱣᱟ ᱨᱮᱭᱟᱜ ᱮᱢ ᱠᱟᱹᱢᱤᱭᱮᱫᱟ, ᱥᱮ ᱛᱤᱱᱟᱹᱜ ᱠᱚᱢ ᱜᱚᱲᱚ ᱟᱠᱚ ᱠᱟᱱᱟ, ᱥᱮ ᱛᱤᱱᱟᱹᱜ ᱨᱮᱸᱜᱮᱡ ᱚᱨᱮᱡ ᱠᱚᱢ ᱮᱢᱟᱣᱟᱠᱚ ᱠᱟᱱᱟ᱾ ᱛᱤᱦᱤᱧ ᱚᱠᱚᱭ ᱡᱚᱢ ᱵᱟᱠᱚ ᱧᱟᱢ ᱮᱫᱟ, ᱠᱚᱭ ᱜᱩᱞᱟᱹ ᱠᱚᱢ ᱮᱢᱟᱣᱟᱠᱚ ᱠᱟᱱᱟ, ᱡᱚᱢ ᱚᱠᱚᱭ ᱵᱟᱠᱚ ᱧᱟᱢᱮᱫ ᱠᱟᱱ ᱩᱱᱠᱩᱢ ᱮᱢᱟᱣᱟᱠᱚ ᱠᱟᱱᱟ, ᱚᱲᱟᱜ ᱚᱠᱚᱭᱟᱜ ᱨᱟᱹᱯᱩᱫ ᱠᱟᱱᱟ ᱩᱱᱠᱩᱢ ᱵᱮᱱᱟᱣ ᱠᱚ ᱠᱟᱱᱟ᱾ ᱩᱱᱟᱹᱜ ᱩᱱᱟᱹᱜ ᱟᱢᱟᱜ ᱡᱤᱭᱚᱱ ᱨᱮ ᱡᱩᱫᱤᱢ ᱠᱟᱹᱢᱤᱭᱮᱫ ᱠᱟᱱ ᱠᱷᱟᱡ, ᱚᱱᱟ ᱠᱚ ᱞᱟᱹᱭ ᱨᱮᱭᱟᱜ ᱡᱟᱹᱨᱩᱲ ᱫᱚ ᱵᱟᱹᱱᱩᱜᱼᱟ᱾ ᱤᱥᱥᱚᱨ ᱫᱚ ᱡᱚᱛᱚ ᱟᱢᱟᱜ ᱠᱟᱹᱢᱤ ᱠᱚᱭ ᱧᱮᱞ ᱮᱫᱟ, ᱩᱱᱤ ᱥᱟᱢᱟᱝ ᱨᱮᱫᱚ ᱟᱢᱟᱜ ᱡᱚᱛᱚ ᱥᱚᱫᱚᱨ ᱜᱮᱭᱟ᱾ ᱚᱱᱟ ᱤᱭᱟᱹᱛᱮ ᱱᱚᱣᱟ ᱫᱷᱟᱹᱨᱛᱤ ᱨᱮᱱ ᱢᱟᱱᱣᱟ ᱠᱚ ᱴᱷᱮᱡ ᱫᱚ ᱞᱟᱹᱭ ᱨᱮᱭᱟᱜ ᱡᱟᱹᱨᱩᱲ ᱵᱟᱹᱱᱩᱜᱼᱟ, ᱚᱱᱟ ᱫᱚ ᱟᱢ ᱵᱷᱤᱛᱨᱤ ᱨᱮᱜᱮ ᱫᱚᱦᱚ ᱠᱟᱜ ᱢᱮ᱾ ᱫᱮᱞᱟ ᱛᱮᱥᱟᱨᱟᱜ ᱵᱚᱱ ᱵᱟᱰᱟᱭᱟ᱾ ᱛᱮᱥᱟᱨᱟᱜ ᱫᱚ ᱠᱟᱱᱟ ᱟᱢᱟᱜ ᱱᱤᱡᱤ ᱥᱚᱢᱵᱚᱱᱫᱷ ᱟᱨ ᱵᱤᱥᱣᱟᱹᱥ ᱟᱢᱟᱜ ᱜᱷᱟᱨᱚᱸᱡᱽ ᱨᱮ ᱟᱵᱮᱱ ᱡᱩᱫᱤ ᱡᱩᱨᱤᱯᱟᱹᱨᱤ ᱢᱮᱱᱟᱜ ᱵᱮᱱ ᱠᱷᱟᱱ, ᱟᱵᱮᱱ ᱛᱟᱞᱟᱨᱮ ᱪᱮᱫ ᱞᱮᱠᱟ ᱢᱚᱛᱞᱚᱵ ᱢᱮᱱᱟᱜᱼᱟ, ᱪᱮᱫ ᱞᱮᱠᱟ ᱥᱚᱢᱵᱚᱱᱫᱷ ᱢᱮᱱᱟᱜᱼᱟ, ᱟᱵᱮᱱ ᱛᱟᱞᱟᱨᱮ ᱪᱮᱫ ᱞᱮᱠᱟ ᱵᱤᱥᱣᱟᱹᱥ ᱢᱮᱱᱟᱜᱼᱟ, ᱚᱱᱟ ᱠᱚ ᱵᱟᱵᱚᱛ ᱨᱮᱦᱚᱸ ᱦᱚᱲ ᱠᱚ ᱴᱷᱮᱡ ᱟᱞᱚᱢ ᱞᱟᱹᱭᱟ᱾ ᱟᱹᱰᱤ ᱟᱭᱢᱟ ᱩᱛᱟᱹᱨ ᱱᱚᱝᱠᱟ ᱢᱮᱱᱟᱜ ᱠᱚᱣᱟ, ᱟᱹᱞᱤᱧ ᱫᱚ ᱡᱩᱨᱤᱯᱟᱹᱨᱤ ᱞᱤᱧ ᱠᱚᱭ ᱡᱚᱝᱟ, ᱟᱹᱞᱤᱧ ᱫᱚ ᱟᱹᱰᱤ ᱫᱷᱚᱨᱚᱢ ᱦᱚᱨ ᱛᱮᱞᱤᱧ ᱪᱟᱞᱟᱜ ᱠᱟᱱᱟ, ᱟᱹᱞᱤᱧ ᱫᱚ ᱟᱹᱰᱤ ᱵᱷᱟᱹᱜᱤ ᱵᱷᱟᱹᱜᱤᱭᱟᱜ ᱞᱤᱧ ᱠᱟᱹᱢᱤᱭᱮᱫᱟ, ᱟᱹᱞᱤᱧ ᱫᱚ ᱟᱹᱰᱤ ᱱᱚᱝᱠᱟ ᱞᱤᱧ ᱪᱤᱠᱟᱹᱭᱮᱫᱟ, ᱟᱹᱞᱤᱧ ᱫᱚ ᱛᱤᱦᱤᱧ ᱞᱤᱧ ᱡᱷᱚᱜᱽᱲᱟᱭᱮᱱᱟ, ᱟᱹᱞᱤᱧ ᱫᱚ ᱱᱚᱝᱠᱟ ᱛᱤᱦᱤᱧ ᱱᱚᱣᱟ ᱠᱟᱛᱷᱟ ᱠᱟᱛᱷᱟ ᱛᱮ ᱱᱚᱝᱠᱟ ᱦᱩᱭᱱᱟ, ᱥᱮ ᱜᱷᱟᱨᱚᱸᱡᱽ ᱨᱮ ᱠᱟᱛᱷᱟ ᱠᱟᱛᱷᱟ ᱛᱮ ᱛᱷᱚᱲᱟ ᱛᱚᱨᱠ ᱵᱤᱛᱚᱨᱠ, ᱛᱷᱚᱲᱟ ᱮᱯᱮᱨᱦᱮᱸᱰᱮᱡ, ᱛᱷᱚᱲᱟ ᱢᱚᱱ ᱢᱚᱴᱟᱣ ᱠᱚ, ᱛᱷᱚᱲᱟ ᱩᱥᱟᱹᱫ ᱠᱚ, ᱛᱷᱚᱲᱟ ᱠᱟᱛᱷᱟ ᱠᱟᱛᱷᱟ ᱛᱮ ᱟᱭᱢᱟ ᱨᱚᱠᱚᱢᱟᱜ ᱢᱚᱱᱮ ᱫᱩᱠ ᱠᱚ ᱦᱩᱭᱩᱜ ᱠᱟᱱᱟ, ᱩᱥᱟᱹᱫ ᱠᱚ ᱦᱩᱭᱩᱜ ᱠᱟᱱᱟ, ᱟᱭᱢᱟ ᱨᱚᱠᱚᱢᱟᱜ ᱢᱩᱥᱠᱤᱞᱟᱜ ᱦᱮᱡ ᱯᱟᱲᱟᱜ ᱠᱟᱱᱟ᱾ ᱢᱮᱱᱠᱷᱟᱱ ᱟᱢᱟᱜ ᱜᱷᱟᱨᱚᱸᱡᱽ ᱨᱮᱭᱟᱜ ᱚᱱᱟ ᱮᱯᱮᱨᱦᱮᱸᱰᱮᱡ ᱚᱠᱟ ᱡᱩᱨᱤᱯᱟᱹᱨᱤ ᱨᱮ ᱦᱩᱭ ᱜᱚᱫᱚᱜ ᱠᱟᱱ, ᱚᱱᱟ ᱠᱚᱫᱚ ᱦᱚᱲ ᱠᱚ ᱴᱷᱮᱡ ᱟᱞᱚᱢ ᱞᱟᱹᱭᱟ᱾ ᱡᱩᱫᱤ ᱵᱟᱭᱵᱮᱞ ᱨᱮᱭᱟᱜ ᱢᱤᱫᱴᱮᱡ ᱯᱟᱴ ᱵᱚᱱ ᱯᱟᱲᱦᱟᱣ ᱞᱮᱠᱷᱟᱱ, ᱠᱟᱹᱦᱛᱩᱠ ᱠᱚ ᱨᱮᱭᱟᱜ ᱯᱩᱛᱷᱤ 11 ᱦᱟᱹᱴᱤᱧ 13 ᱠᱟᱹᱞᱤ ᱨᱮ ᱚᱞ ᱟᱠᱟᱱᱟ, ᱢᱤᱫᱴᱮᱱ ᱟᱹᱠᱤᱞᱟᱱ ᱦᱚᱲ ᱫᱚ ᱟᱭᱟᱜ ᱚᱠᱟ ᱱᱤᱡᱚᱨᱟᱜ ᱛᱮ ᱥᱮ ᱚᱠᱟ ᱟᱡ ᱨᱮ ᱚᱠᱟ ᱜᱷᱟᱹᱴᱤ ᱢᱮᱱᱟᱜ ᱥᱮ ᱟᱭᱟᱜ ᱜᱷᱟᱨᱚᱸᱡᱽ ᱨᱮ ᱚᱠᱟ ᱦᱩᱭᱩᱜ ᱠᱟᱱ ᱥᱮ ᱟᱭᱟᱜ ᱚᱠᱟ ᱢᱤᱫᱴᱮᱱ ᱜᱷᱟᱹᱴ ᱠᱟᱱ, ᱚᱱᱟ ᱵᱟᱵᱚᱛ ᱨᱮᱫᱚ ᱮᱴᱟᱜ ᱠᱚ ᱵᱟᱭ ᱵᱟᱰᱟᱭ ᱦᱚᱪᱚ ᱠᱚᱣᱟ ᱥᱮ ᱪᱩᱠᱩ ᱫᱚᱦᱚ ᱠᱟᱜᱼᱟᱭ, ᱚᱱᱟ ᱫᱚᱭ ᱫᱟᱵᱟᱣ ᱫᱚᱦᱚ ᱠᱟᱜᱼᱟ᱾ ᱦᱮᱸ, ᱜᱷᱟᱨᱚᱸᱡᱽ ᱨᱮ ᱛᱮᱦᱮᱧ ᱡᱩᱨᱤᱯᱟᱹᱨᱤ ᱛᱟᱞᱟᱨᱮ ᱮᱯᱮᱨᱦᱮᱸᱰᱮᱡ ᱦᱩᱭᱩᱜ ᱠᱟᱱ ᱜᱮᱭᱟ᱾ ᱢᱤᱫ ᱵᱟᱨ ᱠᱟᱛᱷᱟ ᱛᱮ ᱢᱚᱱᱮᱨᱮ ᱫᱩᱠ, ᱢᱚᱱᱮᱨᱮ ᱵᱷᱟᱵᱽᱱᱟ ᱦᱩᱭ ᱜᱚᱫᱚᱜ ᱠᱟᱱ ᱜᱮᱭᱟ, ᱛᱷᱚᱲᱟ ᱵᱟᱹᱲᱛᱤ ᱨᱚᱲ ᱡᱟᱹᱥᱛᱤᱜ ᱠᱟᱱᱟ᱾ ᱟᱨ ᱚᱱᱟ ᱠᱚ ᱠᱟᱛᱷᱟ ᱟᱸᱡᱚᱢ ᱛᱮ ᱛᱷᱚᱲᱟ ᱡᱩᱨᱤᱯᱟᱹᱨᱤ ᱛᱟᱞᱟᱨᱮ ᱥᱮ ᱜᱤᱫᱽᱨᱟᱹ ᱠᱚ ᱛᱟᱞᱟᱨᱮ ᱥᱮ ᱵᱚᱭᱦᱟ ᱵᱚᱭᱦᱟ ᱛᱟᱞᱟᱨᱮ ᱚᱱᱟ ᱠᱚ ᱠᱟᱛᱷᱟ ᱫᱚ ᱰᱷᱮᱨ ᱤᱫᱤᱜ ᱠᱟᱱᱛᱮ ᱛᱷᱚᱲᱟ ᱜᱟᱱ ᱩᱥᱟᱹᱫ ᱥᱮ ᱢᱚᱱ ᱫᱩᱠ ᱠᱚ ᱦᱩᱭᱩᱜ ᱠᱟᱱᱟ᱾ ᱢᱮᱱᱠᱷᱟᱱ ᱚᱱᱟ ᱠᱟᱛᱷᱟ ᱛᱮᱦᱮᱧ ᱟᱢ ᱮᱴᱟᱜ ᱠᱚ ᱴᱷᱮᱱ ᱟᱞᱚᱢ ᱥᱮᱭᱟᱨᱟ᱾ ᱢᱤᱫᱴᱮᱱ ᱟᱹᱠᱤᱞᱟᱱ ᱫᱚ ᱛᱚᱵᱮ ᱠᱟᱱᱟᱢ, ᱛᱚᱵᱮ ᱛᱤᱱᱨᱮ ᱟᱢᱟᱜ ᱜᱷᱟᱨᱚᱸᱡᱽ ᱨᱮᱭᱟᱜ ᱚᱱᱟ ᱮᱯᱮᱨᱦᱮᱸᱰᱮᱡ ᱛᱮ ᱮᱢ ᱫᱟᱵᱟᱣ ᱫᱚᱦᱚ ᱠᱟᱜ ᱠᱟᱱᱟ, ᱛᱚᱵᱮ ᱢᱤᱫᱴᱮᱱ ᱟᱹᱠᱤᱞᱟᱱᱤᱡ ᱠᱟᱱᱟᱢ᱾ ᱪᱮᱫᱟᱜ ᱛᱮ ᱚᱱᱟ ᱠᱟᱹᱦᱛᱩᱠ ᱠᱚ ᱨᱮᱭᱟᱜ ᱯᱩᱛᱷᱤ 11 ᱦᱟᱹᱴᱤᱧ 13 ᱠᱟᱹᱞᱤ ᱨᱮ ᱢᱮᱱᱫᱟ, ᱢᱤᱫᱴᱮᱱ ᱟᱹᱠᱤᱞᱟᱱ ᱵᱤᱥᱣᱟᱹᱥᱤ ᱫᱚ ᱟᱭᱟᱜ ᱜᱷᱟᱨᱚᱸᱡᱽ ᱨᱮᱭᱟᱜ ᱮᱯᱮᱨᱦᱮᱸᱰᱮᱡ ᱠᱚ ᱥᱮ ᱚᱠᱟ ᱢᱤᱫᱴᱮᱱ ᱜᱷᱟᱹᱴ ᱠᱟᱱ ᱟᱭᱟᱜ ᱥᱮ ᱚᱠᱟ ᱟᱭᱟᱜ ᱨᱮ ᱠᱟᱹᱢᱤ ᱜᱷᱟᱹᱴᱤ ᱢᱮᱱᱟᱜ, ᱚᱱᱟ ᱠᱚᱫᱚᱭ ᱫᱟᱵᱟᱣ ᱫᱚᱦᱚ ᱠᱟᱜᱼᱟ᱾ ᱥᱟᱹᱨᱤᱜᱮ, ᱪᱮᱫᱟᱜ ᱛᱮ ᱩᱱᱤ ᱵᱩᱡᱷᱟᱹᱣ ᱫᱟᱲᱮᱭᱟᱜ ᱠᱟᱱᱟ, ᱤᱥᱥᱚᱨ ᱨᱮ ᱤᱧᱤᱧ ᱯᱟᱹᱛᱭᱟᱹᱣ ᱠᱟᱱᱟ, ᱟᱨ ᱫᱷᱟᱹᱨᱛᱤ ᱨᱮᱭᱟᱜ ᱛᱟᱲᱟᱢ ᱴᱩᱰᱟᱹᱝ ᱨᱮ ᱚᱱᱠᱟᱱ ᱠᱟᱛᱷᱟ ᱠᱚ ᱦᱩᱭ ᱜᱚᱫᱚᱜ ᱠᱟᱱᱟ, ᱟᱹᱞᱤᱧ ᱛᱟᱞᱟᱨᱮ ᱮᱯᱮᱨᱦᱮᱸᱰᱮᱡ ᱦᱩᱭᱩᱜ ᱠᱟᱱᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱱᱚᱣᱟ ᱵᱷᱤᱰᱤᱭᱳ ᱦᱚᱛᱮᱛᱮ ᱥᱮ ᱱᱚᱣᱟ ᱯᱟᱴ ᱦᱚᱛᱮᱛᱮ ᱛᱤᱦᱤᱧᱟᱜ ᱱᱚᱣᱟ ᱵᱷᱤᱰᱤᱭᱳ ᱨᱮ ᱟᱢ ᱯᱮᱭᱟ ᱠᱟᱛᱷᱟ ᱚᱠᱟ ᱫᱚ ᱚᱠᱚᱭ ᱴᱷᱮᱡ ᱦᱚᱸ ᱵᱟᱝ ᱞᱟᱹᱭ ᱡᱟᱹᱨᱩᱲ ᱠᱟᱱ, ᱵᱟᱝ ᱥᱮᱭᱟᱨ ᱡᱟᱹᱨᱩᱲ ᱠᱟᱱ, ᱱᱚᱣᱟ ᱠᱟᱱᱟ ᱱᱚᱣᱟ ᱠᱚ ᱠᱟᱛᱷᱟ ᱫᱚ᱾ ᱱᱚᱣᱟ ᱛᱮᱦᱮᱧ ᱢᱚᱱ ᱚᱱᱛᱚᱨ ᱨᱮ ᱫᱚᱦᱚᱭ ᱢᱮ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱢᱟᱲ ᱠᱟᱛᱮᱡ, ᱵᱤᱥᱣᱟᱹᱥ ᱠᱟᱛᱮᱡ, ᱠᱚᱭᱡᱚᱝ ᱨᱮ ᱡᱟᱢᱟᱲ, ᱩᱱᱤ ᱥᱮᱣᱟ ᱫᱮᱣᱟ ᱨᱮ ᱡᱟᱢᱟᱲ, ᱩᱱᱤᱭᱟᱜ ᱠᱟᱛᱷᱟ ᱟᱸᱡᱚᱢ ᱨᱮ ᱡᱟᱢᱟᱲ, ᱩᱱᱤᱭᱟᱜ ᱠᱟᱛᱷᱟ ᱢᱚᱱ ᱚᱱᱛᱚᱨ ᱨᱮ ᱫᱚᱦᱚ ᱠᱟᱛᱮᱡ ᱛᱟᱲᱟᱢ ᱟᱨ ᱵᱟᱝ ᱟᱥᱠᱮᱛᱚᱜ᱾ ᱟᱹᱰᱤ ᱟᱭᱢᱟ ᱩᱛᱟᱹᱨ ᱛᱮᱦᱮᱧ ᱱᱚᱝᱠᱟ ᱠᱚ ᱢᱮᱱᱫᱟ, ᱮᱠᱫᱚᱢ ᱞᱮ ᱠᱚᱭ ᱡᱚᱝ ᱫᱟ, ᱮᱠᱫᱚᱢ ᱤᱥᱚᱨᱟᱜ ᱠᱟᱛᱷᱟ ᱢᱟᱧ ᱟᱸᱡᱚᱢᱮᱫ ᱠᱟᱱ ᱜᱮ, ᱵᱟᱝᱜᱤᱧ ᱪᱮᱫ ᱫᱟᱲᱮᱭᱟᱜ ᱠᱟᱱᱟ, ᱠᱚᱭ ᱡᱚᱝᱮᱫ ᱠᱟᱱ ᱜᱤᱭᱟᱹᱧ, ᱱᱚᱣᱟ ᱨᱩᱣᱟᱹ ᱵᱟᱝᱜᱮ ᱪᱟᱵᱟᱜ ᱠᱟᱱᱟ, ᱱᱚᱣᱟ ᱢᱩᱥᱠᱤᱞᱟᱜ ᱵᱟᱝ ᱪᱟᱵᱟᱜ ᱠᱟᱱᱟ᱾ ᱛᱚᱵᱮ ᱟᱢᱟᱜ ᱚᱱᱟ ᱢᱩᱥᱠᱤᱞᱟᱜ, ᱚᱱᱟ ᱵᱤᱥᱣᱟᱹᱥ ᱛᱮᱫ ᱫᱚ ᱥᱚᱭᱛᱟᱱᱮ ᱧᱮᱞ ᱫᱟ, ᱱᱩᱭ ᱫᱚ ᱱᱤᱡᱚᱨ ᱧᱚᱜ ᱜᱮᱭᱟᱭ, ᱚᱱᱟ ᱤᱭᱟᱹᱛᱮ ᱥᱚᱭᱛᱟᱱ ᱚᱸᱰᱮᱭ ᱟᱹᱪᱩᱨ ᱵᱟᱲᱟᱭ ᱠᱟᱱᱟ᱾ ᱤᱥᱥᱚᱨ ᱨᱮ ᱟᱹᱰᱤ ᱡᱟᱢᱟᱲ ᱵᱤᱥᱣᱟᱹᱥ ᱛᱟᱦᱮᱱ ᱢᱮ ᱟᱢ, ᱛᱚᱵᱮ ᱟᱢ ᱠᱷᱚᱡ ᱩᱱᱤ ᱥᱚᱭᱛᱟᱱ ᱫᱚᱭ ᱥᱟᱺᱜᱤᱧᱚᱜᱼᱟ ᱟᱨ ᱟᱢᱟᱜ ᱡᱤᱭᱚᱱ ᱨᱮ ᱵᱟᱭ ᱵᱤᱰᱟᱹᱣ ᱢᱮᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱛᱮᱦᱮᱧᱟᱜ ᱱᱚᱣᱟ ᱠᱟᱛᱷᱟ ᱦᱚᱛᱮ ᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱟᱥᱚᱜ ᱠᱟᱹᱱᱟᱹᱧ ᱛᱮᱦᱮᱧᱟᱜ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱮᱫᱟ᱾ ᱱᱚᱣᱟ ᱠᱟᱱ ᱜᱮᱭᱟ ᱯᱮᱭᱟ ᱠᱟᱛᱷᱟ, ᱚᱠᱟ ᱫᱚ ᱚᱠᱚᱭ ᱴᱷᱮᱱ ᱦᱚᱸ ᱵᱟᱝ ᱞᱟᱹᱭ ᱡᱟᱹᱨᱩᱲ ᱠᱟᱱ᱾ ᱱᱚᱣᱟ ᱢᱟᱹᱥᱤ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ ᱛᱤᱱᱟᱹᱜ ᱫᱤᱱ ᱟᱢ ᱡᱟᱢᱟᱲ ᱠᱟᱛᱮᱢ ᱛᱟᱦᱮᱱ, ᱛᱤᱱᱟᱹᱜ ᱫᱤᱱ ᱤᱥᱥᱚᱨᱮ ᱫᱚᱦᱚᱭᱮᱫ ᱢᱮ ᱱᱚᱣᱟ ᱫᱷᱟᱹᱨᱛᱤ ᱨᱮ, ᱟᱹᱰᱤ ᱡᱟᱢᱟᱲ ᱠᱟᱛᱮ ᱛᱟᱦᱮᱱ ᱢᱮ᱾ ᱟᱨ ᱱᱚᱝᱠᱟᱱᱟᱜ ᱱᱚᱣᱟ ᱠᱚ ᱠᱟᱛᱷᱟ ᱫᱚ ᱟᱞᱚᱢ ᱞᱟᱹᱭ ᱦᱟᱹᱴᱤᱧᱟ ᱥᱮ ᱟᱞᱚᱢ ᱥᱮᱭᱟᱨᱟ᱾ ᱛᱚᱵᱮ ᱢᱟᱹᱥᱤ ᱨᱮ ᱟᱹᱰᱤ ᱡᱟᱢᱟᱲᱮᱢ ᱦᱩᱭᱩᱜᱼᱟ᱾ ᱢᱟᱹᱥᱤᱣᱟᱜ ᱦᱚᱨ ᱨᱮ ᱢᱤᱫᱴᱮᱱ ᱢᱟᱨᱥᱟᱞᱟᱱ ᱜᱤᱫᱽᱨᱟᱹᱢ ᱦᱩᱭᱩᱜᱼᱟ ᱟᱨ ᱩᱱᱤᱭᱟᱜ ᱱᱚᱡᱚᱨ ᱨᱮ ᱟᱢᱮᱢ ᱛᱟᱦᱮᱱᱟ᱾ ᱟᱢᱮ ᱜᱚᱲᱚ ᱟᱢᱟ, ᱵᱷᱚᱨ ᱟᱢᱟᱭ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱡᱩᱫᱤ ᱟᱢ ᱦᱚᱸ ᱟᱨᱦᱚᱸ ᱤᱥᱥᱚᱨᱟᱜ ᱠᱟᱛᱷᱟ ᱠᱚ ᱵᱟᱰᱟᱭ ᱥᱟᱱᱟᱭᱮᱫ ᱢᱮ ᱠᱷᱟᱡ, ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ, ᱟᱨᱦᱚᱸ ᱟᱭᱢᱟ ᱩᱛᱟᱹᱨ ᱵᱷᱤᱰᱤᱭᱳ ᱠᱚᱢ ᱧᱟᱢᱟ ᱟᱨ ᱚᱱᱟ ᱧᱮᱞ ᱠᱟᱛᱮ ᱟᱢ ᱟᱭᱢᱟ ᱠᱟᱛᱷᱟᱢ ᱪᱮᱫ ᱫᱟᱲᱮᱭᱟᱜᱼᱟ᱾ ᱟᱨ ᱵᱟᱹᱲᱛᱤ ᱟᱢᱟᱜ ᱱᱮᱦᱚᱨ ᱟᱨ ᱡᱟᱦᱟᱱᱟᱜ ᱠᱟᱛᱷᱟ ᱠᱚ ᱵᱟᱵᱚᱛ ᱨᱮ ᱟᱢᱟᱜ ᱱᱮᱦᱚᱨ ᱠᱚ ᱫᱚᱦᱚ ᱥᱟᱱᱟᱭᱮᱫ ᱢᱮ ᱠᱷᱟᱡ, ᱧᱮᱞᱚᱜ ᱠᱟᱱ ᱱᱚᱢᱵᱚᱨ ᱨᱮ ᱥᱚᱢᱯᱚᱨᱠ ᱢᱮ ᱟᱨ ᱱᱚᱣᱟ ᱴᱤᱢ ᱨᱮ ᱡᱚᱲᱟᱣ ᱠᱟᱛᱮ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱢᱟ ᱠᱚᱭᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱦᱚᱭ ᱨᱤᱢᱤᱞ ᱨᱮ ᱟᱹᱰᱤ ᱩᱥᱟᱹᱨᱟ ᱦᱤᱡᱩᱜᱼᱟ ᱟᱵᱚ ᱡᱚᱛᱚ ᱠᱚ ᱤᱫᱤ ᱵᱚᱱ ᱞᱟᱹᱜᱤᱫ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾